ᱡᱚᱦᱟᱨ ᱜᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱚᱣᱟᱴᱟᱜ ᱵᱷᱤᱰᱤᱭᱳ ᱨᱮᱫᱚ ᱵᱚᱱ ᱧᱮᱞᱟ ᱡᱟᱯᱟᱜ ᱟᱲᱟᱝ ᱪᱤᱠᱤ᱾ ᱛᱚ ᱡᱟᱯᱟᱜ ᱟᱲᱟᱝ ᱪᱤᱠᱤ ᱚᱠᱟ ᱵᱚ ᱢᱮᱛᱟᱜᱼᱟ? ᱧᱮᱞ ᱛᱟᱵᱚᱱ ᱯᱮ᱾ ᱟᱵᱚᱣᱟᱜ ᱡᱟᱦᱟᱸ ᱪᱤᱠᱤ ᱢᱮᱱᱟᱜᱼᱟ, ᱚᱞ ᱪᱤᱠᱤ, ᱚᱱᱟ ᱚᱞ ᱪᱤᱠᱤ ᱠᱚ ᱢᱩᱫᱽᱨᱮ ᱡᱟᱦᱟᱸ ᱪᱤᱠᱤ ᱠᱚᱫᱚ ᱡᱟᱯᱟᱜᱚᱜᱼᱟ, ᱡᱟᱦᱟᱸ ᱪᱤᱠᱤ ᱠᱚᱫᱚ ᱡᱟᱯᱟᱜᱚᱜᱼᱟ, ᱚᱱᱟ ᱚᱠᱠᱷᱚᱨ ᱠᱚ ᱢᱩᱫᱽᱨᱮ ᱡᱟᱦᱟᱸ ᱪᱤᱠᱤ ᱠᱚ ᱡᱟᱯᱟᱜᱚᱜᱼᱟ, ᱚᱱᱟ ᱠᱚᱜᱮ ᱡᱟᱯᱟᱜ ᱟᱲᱟᱝ ᱪᱤᱠᱤ ᱵᱚ ᱢᱮᱛᱟᱜ ᱠᱟᱱᱟ᱾ ᱛᱟᱦᱞᱮ ᱚᱠᱟ ᱪᱤᱠᱤ ᱠᱚ ᱡᱟᱯᱟᱜᱚᱜᱼᱟ ᱟᱨ ᱚᱱᱟ ᱡᱟᱯᱟᱜ ᱪᱤᱠᱤ ᱠᱚ ᱚᱠᱟ ᱚᱠᱟ ᱟᱲᱟᱝ ᱨᱮ ᱡᱟᱯᱟᱜᱚᱜ ᱛᱟᱵᱚᱱᱟ? ᱟᱫᱚ ᱟᱵᱚᱣᱟᱜ ᱡᱟᱦᱟᱸ ᱱᱚᱣᱟ ᱡᱟᱯᱟᱜ ᱟᱲᱟᱝ ᱪᱤᱠᱤ ᱢᱮᱱᱟᱜ ᱛᱟᱵᱚᱱᱟ, ᱚᱱᱟ ᱡᱟᱯᱟᱜ ᱟᱲᱟᱝ ᱠᱚᱫᱚ ᱥᱩᱫᱷᱩ ᱨᱟᱦᱟ ᱟᱲᱟᱝ ᱪᱤᱠᱤ ᱨᱮᱜᱮ ᱡᱟᱯᱟᱜᱚᱜ ᱛᱟᱵᱚᱱᱟ᱾ ᱟᱵᱚ ᱪᱤᱠᱤ ᱢᱟ ᱯᱮ ᱦᱟᱹᱴᱤᱧ ᱛᱮ ᱦᱟᱹᱴᱤᱧ ᱟᱠᱟᱱᱟ, ᱨᱟᱦᱟ ᱟᱲᱟᱝ, ᱠᱮᱪᱮᱫ ᱟᱲᱟᱝ ᱟᱨ ᱡᱟᱯᱟᱜ ᱟᱲᱟᱝ᱾ ᱟᱫᱚ ᱚᱱᱟ ᱨᱟᱦᱟ ᱟᱲᱟᱝ ᱟᱨ ᱠᱮᱪᱮᱫ ᱟᱲᱟᱝ ᱢᱩᱫᱽᱨᱮ ᱢᱤᱫᱴᱟᱝ ᱟᱲᱟᱝ ᱨᱮᱜᱮ ᱡᱟᱯᱟᱜᱚᱜ ᱛᱟᱵᱚᱱᱟ, ᱚᱱᱟ ᱫᱚ ᱨᱟᱦᱟ ᱟᱲᱟᱝ ᱪᱤᱠᱤ ᱠᱚᱨᱮ ᱜᱮ ᱱᱚᱣᱟ ᱡᱟᱯᱟᱜ ᱟᱲᱟᱝ ᱪᱤᱠᱤ ᱫᱚ ᱡᱟᱯᱟᱜᱚᱜᱼᱟ᱾ ᱟᱨ ᱱᱚᱣᱟ ᱢᱟᱲᱟᱝ ᱵᱷᱤᱰᱤᱭᱳ ᱨᱮᱦᱚᱸᱧ ᱞᱟᱹᱭ ᱞᱮᱫ ᱛᱟᱵᱚᱱᱟ ᱡᱮ ᱡᱟᱯᱟᱜ ᱟᱲᱟᱝ ᱪᱤᱠᱤ ᱨᱮᱱᱟᱜ ᱟᱨ ᱢᱤᱫᱴᱟᱝ ᱧᱩᱛᱩᱢ ᱫᱚ ᱦᱩᱭᱩᱜ ᱠᱟᱱᱟ ᱴᱩᱰᱟᱹᱜ ᱪᱤᱠᱤ᱾ ᱴᱩᱰᱟᱹᱜ, ᱚᱱᱟ ᱴᱩᱰᱟᱹᱜ ᱪᱤᱠᱤ ᱨᱮᱱᱟᱜ ᱱᱟᱯᱟᱭ ᱧᱩᱛᱩᱢ ᱜᱮ ᱠᱟᱱᱟ ᱡᱟᱯᱟᱜ ᱪᱤᱠᱤ᱾ ᱡᱟᱯᱟᱜ, ᱱᱩᱠᱩ ᱪᱤᱠᱤ ᱫᱚᱠᱚ ᱡᱟᱯᱟᱜᱚᱜ ᱛᱟᱵᱚᱱᱟ᱾ ᱯᱳᱭᱞᱳ ᱨᱮᱵᱚᱱ ᱧᱮᱞᱟ ᱛᱟᱦᱞᱮ ᱡᱟᱯᱟᱜ ᱪᱤᱠᱤ ᱚᱠᱟ ᱵᱚ ᱢᱮᱛᱟᱜᱼᱟ᱾ ᱡᱟᱯᱟᱜ ᱪᱤᱠᱤ, ᱚᱞ ᱪᱤᱠᱤ ᱨᱮᱭᱟᱜ ᱡᱟᱦᱟᱸ ᱪᱤᱠᱤ ᱟᱯᱱᱟᱨ ᱥᱩᱢᱩᱝ ᱛᱮᱫᱚ ᱵᱟᱝ ᱟᱲᱟᱝᱚᱜᱼᱟ, ᱮᱴᱟᱜ ᱪᱤᱠᱤ ᱠᱚᱨᱮ ᱡᱟᱯᱟᱜ ᱞᱮᱱ ᱮᱱᱟᱝ ᱟᱲᱟᱝᱚᱜᱼᱟ᱾ ᱟᱨ ᱚᱱᱟᱛᱮ ᱮᱴᱟᱜ ᱪᱤᱠᱤ ᱨᱮᱭᱟᱜ ᱥᱟᱰᱮ ᱟᱹᱨᱩ ᱦᱚᱪᱚᱭᱟ, ᱚᱱᱠᱟᱱ ᱪᱤᱠᱤ ᱫᱚ ᱡᱟᱯᱟᱜ ᱟᱲᱟᱝ ᱪᱤᱠᱤ ᱵᱚ ᱢᱮᱛᱟᱜ ᱠᱟᱱᱟ᱾ ᱦᱮᱸ, ᱡᱟᱯᱟᱜ ᱟᱲᱟᱝ ᱪᱤᱠᱤ ᱫᱚ ᱱᱚᱰᱮ ᱧᱮᱞ ᱯᱮ, ᱱᱚᱜᱼᱚᱭ ᱡᱟᱦᱟᱸ ᱤᱧ ᱱᱚᱰᱮᱧ ᱮᱢ ᱟᱠᱟᱫ ᱛᱟᱵᱚᱱᱟ, ᱢᱩ ᱴᱩᱰᱟᱹᱜ, ᱜᱟᱦᱞᱟ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱜᱼᱚᱭ ᱱᱚᱜᱼᱚ ᱱᱟ ᱠᱚᱜᱮ ᱦᱩᱭᱩᱜ ᱠᱟᱱ ᱛᱟᱵᱚᱱᱟ ᱟᱵᱚᱣᱟᱜ ᱡᱟᱯᱟᱜ ᱪᱤᱠᱤ ᱟᱲᱟᱝ᱾ ᱱᱩᱠᱩ ᱫᱚ ᱨᱟᱦᱟ ᱟᱲᱟᱝ ᱪᱤᱠᱤ ᱨᱮᱠᱚ ᱪᱟᱯᱟᱜᱚᱜ ᱛᱟᱵᱚᱱᱟ᱾ ᱱᱤᱛᱚᱜ ᱫᱚᱵᱚᱱ ᱧᱮᱞᱟ ᱱᱚᱜᱼᱚᱭ ᱢᱩ ᱴᱩᱰᱟᱹᱜ᱾ ᱢᱩ ᱴᱩᱰᱟᱹᱜ ᱨᱮᱱᱟᱜ ᱠᱟᱹᱢᱤ ᱵᱚᱱ ᱧᱮᱞᱟ᱾ ᱢᱩ ᱴᱩᱰᱟᱹᱜ, ᱢᱩ ᱴᱩᱰᱟᱹᱜ ᱫᱚ ᱢᱤᱫᱴᱟᱝ ᱪᱚᱱᱫᱚ ᱵᱤᱱᱫᱩ ᱨᱮᱱᱟᱜ ᱮ ᱠᱟᱹᱢᱤᱭᱟ, ᱪᱚᱱᱫᱚ ᱵᱤᱱᱫᱩ ᱨᱮᱱᱟᱜ ᱢᱩ ᱴᱩᱰᱟᱹᱜ ᱫᱚ᱾ ᱱᱚᱰᱮ ᱢᱮᱱᱫᱟ ᱢᱩ ᱴᱩᱰᱟᱹᱜ, ᱱᱚᱣᱟ ᱫᱚ ᱨᱟᱦᱟ ᱟᱲᱟᱝ ᱪᱚᱴ ᱨᱮ ᱡᱟᱯᱟᱜᱚᱜᱼᱟ᱾ ᱱᱚᱣᱟ ᱫᱚ ᱨᱟᱦᱟ ᱟᱲᱟᱝ ᱪᱚᱴ ᱨᱮ ᱡᱟᱯᱟᱜ ᱠᱟᱛᱮ ᱨᱟᱦᱟ ᱟᱲᱟᱝ ᱠᱚ ᱢᱩ ᱛᱮᱭ ᱟᱲᱟᱝ ᱦᱚᱪᱚᱭᱟ᱾ ᱧᱮᱞ ᱯᱮ, ᱱᱚᱣᱟ ᱢᱩ ᱴᱩᱰᱟᱹᱜ, ᱢᱩ ᱴᱩᱰᱟᱹᱜ ᱫᱚ ᱡᱟᱦᱟᱸ ᱟᱵᱚ ᱢᱩ ᱠᱷᱚᱡ ᱡᱟᱦᱟᱸ ᱢᱤᱫᱴᱤᱡ ᱟᱲᱟᱝ ᱛᱩᱫᱩᱜ ᱠᱟᱱ ᱛᱟᱵᱚᱱᱟ, ᱡᱟᱦᱟᱸ ᱫᱚ ᱢᱩ ᱥᱮᱫ ᱪᱟᱞᱟᱜ ᱠᱟᱱᱟ, ᱢᱩ, ᱚᱱᱟ ᱫᱚ ᱢᱩ ᱴᱩᱰᱟᱹᱜ᱾ ᱚᱸᱰᱮ ᱜᱮ ᱴᱩᱰᱟᱹᱜ, ᱢᱩ ᱴᱩᱰᱟᱹᱜ ᱵᱚᱱ ᱞᱟᱜᱟᱛᱟ᱾ ᱢᱩ ᱴᱩᱰᱟᱹᱜ ᱫᱚ ᱢᱤᱫᱴᱤᱡ ᱵᱟᱝᱞᱟ ᱛᱮ ᱡᱮᱢᱚᱱ ᱪᱚᱱᱫᱚ ᱵᱤᱱᱫᱩ, ᱚᱱᱟ ᱪᱚᱱᱫᱚ ᱵᱤᱱᱫᱩ ᱨᱮᱱᱟᱜ ᱦᱚᱸᱭ ᱠᱟᱹᱢᱤᱭᱟ᱾ ᱡᱮᱞᱮᱠᱟ ᱱᱚᱰᱮ ᱢᱮᱱᱟᱜᱼᱟ, ᱠᱚᱸᱭᱮ, ᱠᱚᱸᱭᱮ, ᱠᱟᱸᱛ, ᱠᱟᱰᱟ, ᱜᱮᱸᱫᱟᱜ, ᱥᱤᱸᱰᱟᱹᱝ, ᱜᱚᱸᱜᱚ, ᱢᱩ ᱮᱢᱟᱱ᱾ ᱱᱚᱜᱼᱚᱭ ᱧᱮᱞ ᱛᱟᱵᱚᱱ ᱯᱮ, ᱱᱚᱣᱟ ᱠᱚᱨᱮ ᱢᱤᱫᱴᱤᱡ ᱟᱭᱟᱛ ᱢᱮᱱᱟᱜᱼᱟ, ᱠᱚᱸᱭᱮ, ᱠᱟᱸᱛ᱾ ᱟᱫᱚ ᱡᱩᱫᱤ ᱱᱚᱰᱮ ᱢᱩ ᱴᱩᱰᱟᱹᱜ ᱵᱟᱵᱚ ᱞᱟᱜᱟᱣ ᱠᱮᱭᱟ, ᱮᱱᱠᱷᱟᱱ ᱪᱮᱫ ᱞᱮᱠᱟ ᱟᱸᱡᱚᱢ ᱠᱚᱜ ᱠᱮᱭᱟ ᱱᱚᱣᱟ ᱠᱚᱸᱭᱮ ᱫᱚ? ᱱᱚᱣᱟ ᱡᱟᱦᱟᱸ ᱠᱚᱭᱮ ᱢᱮᱱᱟᱜ ᱛᱟᱵᱚᱱᱟ, ᱱᱚᱜᱼᱚᱭ ᱠᱚᱭᱮ, ᱚᱱᱟ ᱠᱚᱭᱮ ᱫᱚ ᱡᱩᱫᱤ ᱢᱩ ᱴᱩᱰᱟᱹᱜ ᱵᱟᱢ ᱞᱟᱜᱟᱣ ᱠᱮᱭᱟ, ᱪᱮᱫ ᱞᱮᱠᱟ ᱟᱸᱡᱚᱢ ᱠᱚᱜ ᱠᱮᱭᱟ? ᱠᱚᱭᱮ᱾ ᱱᱚᱰᱮ ᱠᱟᱸᱛ, ᱠᱟᱸᱛ ᱨᱮ ᱡᱩᱫᱤ ᱢᱩ ᱴᱩᱰᱟᱹᱜ ᱵᱟᱢ ᱞᱟᱜᱟᱣ ᱠᱮᱭᱟ, ᱮᱱᱠᱷᱟᱱ ᱫᱚ ᱪᱮᱫ ᱞᱮᱠᱟ ᱟᱸᱡᱚᱢ ᱠᱚᱜ ᱠᱮᱭᱟ? ᱠᱟᱸᱛ, ᱠᱟᱸᱛ ᱠᱚᱜ ᱠᱮᱭᱟ, ᱠᱟᱸᱛ᱾ ᱱᱚᱰᱮ ᱜᱮᱸᱫᱟᱜ ᱨᱮᱦᱚᱸ ᱡᱩᱫᱤ ᱢᱩ ᱴᱩᱰᱟᱹᱜ ᱵᱟᱵᱚᱱ ᱞᱟᱜᱟᱣ ᱠᱮᱭᱟ, ᱮᱱᱠᱷᱟᱱ ᱫᱚ ᱪᱮᱫ ᱞᱮᱠᱟ ᱟᱸᱡᱚᱢ ᱠᱚᱜ ᱠᱮᱭᱟ? ᱜᱮᱫᱟᱜ, ᱜᱮᱫᱟᱜ᱾ ᱟᱫᱚ ᱜᱮᱫᱟᱜ, ᱚᱱᱟ ᱜᱮᱫᱟᱜ ᱫᱚ ᱪᱮᱫ? ᱜᱮᱸᱫᱟᱜ, ᱜᱮᱸᱫᱟᱜ ᱫᱚ ᱢᱤᱫᱴᱤᱡ ᱞᱩᱜᱽᱲᱤᱡ ᱠᱟᱱᱟ, ᱡᱟᱦᱟᱸ ᱫᱚ ᱞᱩᱜᱽᱲᱤᱡ ᱵᱚᱱ ᱢᱮᱛᱟᱜ ᱠᱟᱱᱟ ᱜᱮᱸᱫᱟᱜ᱾ ᱟᱫᱚ ᱚᱸᱰᱮ ᱢᱩ ᱛᱮ ᱡᱟᱦᱟᱸᱭ ᱢᱮᱱ ᱦᱚᱪᱚ ᱠᱮᱫᱟ ᱜᱮᱸᱫᱟᱜ, ᱚᱸᱰᱮ ᱫᱚ ᱢᱩ ᱴᱩᱰᱟᱹᱜ ᱵᱚᱱ ᱞᱟᱜᱟᱣ ᱠᱮᱫᱟ᱾ ᱟᱫᱚ ᱦᱚᱸᱜᱼᱚ ᱱᱚᱝᱠᱟᱱᱟᱜ ᱢᱩ ᱴᱩᱰᱟᱹᱜ, ᱦᱚᱸᱜᱼᱚ ᱱᱚᱝᱠᱟᱱ ᱨᱟᱦᱟ ᱟᱲᱟᱝ ᱪᱤᱠᱤ ᱠᱚᱨᱮ ᱢᱩᱨᱩᱰᱟᱹᱜ ᱞᱟᱜᱟᱜᱼᱟ᱾ ᱤᱱᱟᱹ ᱯᱚᱨᱮ ᱨᱮ ᱢᱮᱱᱟᱜᱼᱟ ᱜᱟᱦᱞᱟ ᱴᱩᱰᱟᱹᱜ᱾ ᱜᱟᱦᱞᱟ ᱴᱩᱰᱟᱹᱜ ᱚᱠᱟ ᱵᱚ ᱢᱮᱛᱟᱜᱼᱟ? ᱜᱟᱦᱞᱟ ᱴᱩᱰᱟᱹᱜ ᱫᱚ ᱧᱮᱞ ᱛᱟᱵᱚᱱ ᱯᱮ, ᱜᱟᱦᱞᱟ ᱴᱩᱰᱟᱹᱜ ᱫᱚ ᱵᱟᱝᱞᱟ ᱛᱮ ᱡᱮᱢᱚᱱ ᱱᱚᱜᱼᱚ ᱱᱚᱝᱠᱟ, ᱡᱮᱢᱚᱱ ᱱᱚᱰᱮᱧ ᱚᱞ ᱮᱫᱟ ᱠᱟᱹᱢᱤ, ᱦᱮᱸ ᱥᱮ, ᱱᱚᱜᱼᱚᱭ ᱠᱟᱹᱢᱤ᱾ ᱠᱟᱹᱢᱤ, ᱱᱚᱜᱼᱚ ᱱᱟ ᱫᱚ ᱠᱟᱹᱢᱤ ᱠᱟᱱ ᱛᱟᱵᱚᱱᱟ, ᱦᱮᱸ ᱥᱮ? ᱡᱟᱦᱟᱸ ᱱᱚᱜᱼᱚᱭ, ᱱᱚᱜᱼᱚ ᱱᱟ ᱟᱠᱟᱨ ᱴᱷᱮᱡ ᱠᱷᱚᱱ ᱡᱟᱦᱟᱸ ᱱᱚᱜᱼᱚ ᱱᱚᱝᱠᱟ ᱨᱟᱠᱟᱵ ᱮᱱᱟ, ᱦᱚᱸᱜᱼᱚ ᱱᱚᱝᱠᱟᱱᱟᱜ ᱤᱭᱟᱹ ᱨᱮ ᱜᱟᱦᱞᱟ ᱴᱩᱰᱟᱹᱜ ᱫᱚ ᱞᱟᱜᱟᱜᱼᱟ᱾ ᱱᱚᱜᱼᱚᱭ ᱠᱟᱹᱢᱤ᱾ ᱟᱫᱚ ᱱᱚᱜᱼᱚ ᱱᱟ ᱡᱟᱦᱟᱸ ᱯᱮᱭᱟ ᱟᱠᱟᱨ ᱨᱮ ᱡᱟᱦᱟᱸ ᱢᱮᱱᱟᱜᱼᱟ, ᱚᱱᱟ ᱫᱚ ᱵᱟᱝᱞᱟ ᱪᱤᱠᱤ ᱨᱮᱫᱚ ᱵᱟᱹᱱᱩᱜᱼᱟ, ᱥᱮ ᱵᱮᱥᱤ ᱵᱟᱝ ᱧᱮᱞ ᱧᱟᱢᱚᱜᱼᱟ᱾ ᱱᱚᱣᱟ ᱫᱚ ᱟᱵᱚᱣᱟᱜ ᱥᱟᱱᱛᱟᱲᱟᱜ ᱨᱚᱲ ᱨᱮᱜᱮ ᱵᱮᱥᱤ ᱱᱚᱝᱠᱟ ᱫᱚ ᱞᱟᱜᱟᱛᱚᱜᱼᱟ᱾ ᱟᱫᱚ ᱮᱸᱰᱮᱠᱷᱟᱱ ᱱᱚᱜᱼᱚᱭ ᱱᱚᱰᱮ ᱢᱮᱱ ᱦᱚᱪᱚ ᱠᱟᱫᱟ, ᱜᱟᱦᱞᱟ ᱴᱩᱰᱟᱹᱜ ᱨᱟᱦᱟ ᱟᱲᱟᱝ ᱪᱤᱠᱤ ᱪᱚᱴ ᱨᱮ ᱡᱟᱯᱟᱜ ᱠᱟᱛᱮᱫ ᱨᱟᱦᱟ ᱟᱲᱟᱝ ᱠᱚᱭ ᱜᱟᱦᱞᱟ ᱦᱚᱪᱚᱭᱟ᱾ ᱱᱚᱰᱮ ᱡᱮᱢᱚᱱᱤᱧ ᱚᱞ ᱠᱟᱜ ᱛᱟᱵᱚᱱᱟ, ᱱᱚᱣᱟ ᱫᱚ, ᱱᱚᱣᱟ ᱜᱟᱦᱞᱟ ᱴᱩᱰᱟᱹᱜ ᱫᱚ ᱟ ᱟᱨ ᱮ ᱨᱮᱜᱮ ᱞᱟᱜᱟᱛᱚᱜᱼᱟ᱾ ᱱᱚᱰᱮ ᱱᱚᱣᱟ ᱠᱷᱟᱹᱛᱤᱨᱤᱧ ᱚᱞ ᱦᱚᱪᱚ ᱠᱟᱜ ᱛᱟᱵᱚᱱᱟ, ᱱᱚᱰᱮ ᱟ ᱟᱨ ᱮ ᱨᱮᱜᱮ ᱞᱟᱜᱟᱛᱚᱜᱼᱟ᱾ ᱧᱮᱞ ᱛᱟᱵᱚᱱ ᱯᱮ, ᱵᱮᱥᱤᱨ ᱵᱷᱟᱜᱽ ᱟ ᱟᱨ ᱮ ᱨᱮᱜᱮ ᱡᱟᱦᱟᱸᱭ ᱡᱮᱢᱚᱱ ᱟᱹᱰᱤ ᱞᱮᱠᱟᱱ ᱟᱵᱚᱣᱟᱜ ᱥᱟᱱᱛᱟᱲᱤ ᱯᱩᱛᱷᱤ ᱠᱚ ᱚᱞ ᱟᱠᱟᱫ ᱛᱟᱵᱚᱱᱟ ᱚᱱᱚᱞᱤᱭᱟᱹ, ᱟᱫᱚ ᱚᱱᱟ ᱠᱚᱨᱮ ᱧᱮᱞ ᱟᱠᱟᱫᱟ ᱡᱮ ᱟ ᱟᱨ ᱮ ᱨᱮᱜᱮ ᱡᱟᱹᱥᱛᱤ ᱠᱟᱭ ᱛᱮᱠᱚ ᱞᱟᱜᱟᱛ ᱟᱠᱟᱫᱟ᱾ ᱚᱱᱟ ᱠᱷᱟᱹᱛᱤᱨ ᱱᱚᱰᱮᱧ ᱚᱞ ᱟᱠᱟᱫᱟ ᱡᱮ ᱱᱚᱣᱟ ᱜᱟᱦᱞᱟ ᱴᱩᱰᱟᱹᱜ ᱫᱚ ᱟ ᱟᱨ ᱮ ᱨᱮᱜᱮ ᱞᱟᱜᱟᱛᱚᱜᱼᱟ᱾ ᱟᱫᱚ ᱱᱚᱰᱮ ᱡᱮᱢᱚᱱ ᱧᱮᱞ ᱛᱟᱵᱚᱱ ᱯᱮ, ᱫᱟᱭᱠᱟ ᱨᱮ ᱢᱮᱱᱟᱜᱼᱟ, ᱡᱮᱢᱚᱱ ᱢᱤᱫ ᱨᱮ ᱱᱚᱜᱼᱚ ᱱᱚᱰᱮ ᱫᱟᱹᱲ, ᱱᱚᱰᱮ ᱢᱮᱱᱟᱜᱼᱟ ᱫᱟᱹᱲ, ᱱᱚᱰᱮ ᱜᱟᱦᱞᱟ, ᱜᱟᱱᱦᱞᱟ ᱠᱟᱱᱟ, ᱱᱚᱰᱮ ᱜᱟᱦᱞᱟ ᱦᱩᱭᱩᱜᱼᱟ, ᱜᱟᱦᱞᱟ᱾ ᱯᱟᱹᱲ, ᱨᱟᱹᱥᱠᱟᱹ, ᱪᱟᱹᱣᱠᱟᱹ, ᱞᱟᱹᱣᱠᱟᱹ, ᱴᱷᱟᱹᱣᱠᱟᱹ ᱮᱢᱟᱱ ᱛᱮᱱᱟᱜ ᱠᱚ᱾ ᱟᱫᱚ ᱱᱚᱜᱼᱚᱭ ᱱᱚᱰᱮ ᱡᱮᱢᱚᱱ ᱧᱮᱞ ᱛᱟᱵᱚᱱ ᱯᱮ, ᱦᱚᱸᱜᱼᱚ ᱱᱚᱝᱠᱟᱱᱟᱜ ᱫᱟᱭᱠᱟ ᱨᱮ ᱡᱟᱦᱟᱸ ᱞᱮᱠᱟᱧ ᱮᱢ ᱠᱮᱫ ᱛᱟᱵᱚᱱᱟ, ᱱᱚᱜᱼᱚ ᱱᱚᱝᱠᱟᱱᱟᱜ ᱠᱚᱨᱮ ᱜᱮ ᱜᱟᱹᱦᱞᱟᱹ ᱴᱩᱰᱟᱹᱜ ᱫᱚ ᱞᱟᱜᱟᱛᱚᱜᱼᱟ᱾ ᱱᱚᱰᱮ ᱧᱮᱞ ᱛᱟᱵᱚᱱ ᱯᱮ, ᱱᱚᱰᱮᱧ ᱚᱞ ᱟᱠᱟᱫ ᱛᱟᱵᱚᱱᱟ ᱫᱟᱹᱲ᱾ ᱱᱚᱰᱮ ᱜᱟᱹᱦᱞᱟᱹ ᱴᱩᱰᱟᱹᱜ ᱞᱟᱜᱟᱣ ᱠᱟᱱᱛᱮ ᱫᱟᱹᱲ ᱦᱩᱭᱩᱜ ᱠᱟᱱᱟ, ᱫᱟᱹᱲ᱾ ᱟᱨ ᱡᱩᱫᱤ ᱜᱟᱹᱦᱞᱟᱹ ᱴᱩᱰᱟᱹᱜ ᱵᱟᱝᱵᱚᱱ ᱞᱟᱜᱟᱭᱟ, ᱮᱱᱠᱷᱟᱱ ᱫᱚ ᱪᱮᱫ ᱞᱮᱠᱟ ᱟᱸᱡᱚᱢᱚᱜᱼᱟ? ᱫᱟᱲ, ᱫᱟᱲ᱾ ᱮᱱᱠᱷᱟᱱ ᱫᱟᱲ ᱫᱚ ᱪᱮᱫ ᱠᱟᱱᱟ? ᱫᱟᱹᱲ᱾ ᱡᱩᱫᱤ ᱫᱟᱹᱲᱮᱢ ᱵᱟᱱᱟᱢᱟ, ᱫᱟᱹᱲ, ᱮᱱᱠᱷᱟᱱ ᱱᱚᱣᱟ ᱠᱤ ᱫᱟᱹᱲ ᱦᱩᱭᱩᱜ ᱠᱟᱱ ᱛᱟᱢᱟ? ᱦᱮᱸ? ᱱᱚᱣᱟ ᱛᱤᱥᱦᱚᱸ ᱫᱟᱹᱲ ᱵᱟᱝ ᱠᱚ ᱢᱮᱛᱟᱜ ᱛᱟᱢᱟ᱾ ᱜᱟᱹᱦᱞᱟᱹ ᱴᱩᱰᱟᱹᱜ ᱮᱢ ᱞᱟᱜᱟᱭᱟ, ᱮᱱᱠᱷᱟᱱ ᱫᱟᱹᱲ ᱦᱩᱭᱩᱜ ᱠᱟᱱᱟ᱾ ᱚᱱᱠᱟᱜᱮ ᱱᱚᱰᱮ ᱦᱚᱸ ᱜᱟᱦᱞᱟ, ᱜᱟᱦᱞᱟ ᱠᱟᱱᱟ, ᱜᱟᱦᱞᱟ ᱥᱮ ᱜᱟᱹᱦᱞᱟᱹ? ᱱᱚᱰᱮ ᱧᱮᱞ ᱢᱮ, ᱱᱚᱰᱮ ᱦᱚᱸ ᱮᱱ ᱠᱷᱚᱲ ᱠᱟᱱᱟ, ᱴᱟᱭᱯᱤᱝ ᱨᱮ ᱢᱤᱥᱴᱮᱠ ᱠᱟᱱ ᱛᱟᱵᱚᱱᱟ᱾ ᱜᱟᱦᱞᱟ, ᱜᱟᱦᱞᱟ ᱫᱚ ᱵᱟᱝ, ᱜᱟᱹᱦᱞᱟᱹ, ᱢᱩ ᱴᱩᱰᱟᱹᱜ ᱞᱟᱜᱟᱣ ᱦᱩᱭᱩᱜᱼᱟ, ᱵᱟᱠᱷᱟᱡ ᱪᱤᱠᱟᱹ ᱛᱮᱠᱚ ᱵᱩᱡᱽ ᱫᱟᱲᱮᱭᱟᱜᱼᱟ? ᱱᱚᱰᱮ ᱯᱟᱹᱲ, ᱯᱟᱹᱲ, ᱱᱚᱰᱮ ᱢᱮᱱ ᱦᱚᱪᱚ ᱠᱮᱫᱟ ᱯᱟᱹᱲ᱾ ᱡᱩᱫᱤ ᱜᱟᱹᱦᱞᱟᱹ ᱴᱩᱰᱟᱹᱜ ᱵᱟᱢ ᱞᱟᱜᱟᱣᱟ, ᱮᱱᱠᱷᱟᱱ ᱱᱚᱰᱮ ᱯᱟᱹᱲ ᱵᱟᱱᱟᱢ ᱦᱩᱭᱩᱜ ᱠᱟᱱ ᱛᱟᱢᱟ᱾ ᱱᱚᱰᱮ ᱪᱮᱫ ᱦᱩᱭᱩᱜ ᱠᱟᱱᱟ? ᱯᱟᱲ᱾ ᱱᱚᱣᱟ ᱦᱩᱭᱩᱜ ᱠᱟᱱᱟ ᱯᱟᱲ᱾ ᱪᱮᱫ ᱠᱟᱱᱟ ᱚᱱᱟ? ᱯᱟᱲ᱾ ᱮᱱᱠᱷᱟᱱ ᱯᱟᱲ ᱥᱮ ᱯᱟᱹᱲ? ᱦᱳᱭ, ᱯᱟᱹᱲ᱾ ᱜᱟᱹᱦᱞᱟᱹ ᱴᱩᱰᱟᱹᱜ ᱮᱢ ᱞᱟᱜᱟᱣ ᱠᱷᱟᱱ ᱵᱮᱥ ᱩᱪᱪᱟᱨᱚᱱ ᱦᱩᱭᱩᱜ ᱠᱟᱱᱟ᱾ ᱤᱱᱟᱹ ᱯᱚᱨᱮ ᱢᱮᱱᱟᱜᱼᱟ ᱨᱮᱞᱟ᱾ ᱨᱮᱞᱟ, ᱨᱮᱞᱟ ᱫᱚ ᱚᱠᱟ ᱵᱚ ᱢᱮᱛᱟᱜᱼᱟ? ᱱᱚᱰᱮ ᱢᱮᱱ ᱦᱚᱪᱚ ᱠᱟᱫᱟ, ᱨᱮᱞᱟ ᱫᱚ ᱨᱟᱦᱟ ᱟᱲᱟᱝ ᱠᱚᱨᱮ ᱛᱚᱸᱜᱮ ᱠᱟᱛᱮᱫ ᱨᱟᱦᱟ ᱠᱚᱭ ᱨᱮᱞᱟ ᱦᱚᱪᱚᱭᱟ᱾ ᱱᱚᱣᱟ ᱫᱚ ᱥᱮᱨᱮᱧ, ᱦᱚᱦᱚ, ᱨᱟᱜ ᱨᱚᱫᱚᱱ ᱚᱠᱛᱚ ᱨᱟᱦᱟ ᱟᱲᱟᱝ ᱥᱟᱶ ᱛᱚᱸᱜᱮᱜᱼᱟ ᱟᱨ ᱨᱟᱦᱟ ᱠᱚᱭ ᱨᱟᱹᱣᱞᱟᱹ ᱦᱚᱪᱚᱭᱟ᱾ ᱱᱚᱣᱟ ᱫᱚ ᱵᱟᱝᱢᱟᱭ ᱢᱮᱱ ᱦᱚᱪᱚ ᱠᱮᱫᱟ, ᱱᱚᱣᱟ ᱨᱮᱞᱟ ᱫᱚ ᱨᱟᱦᱟ ᱟᱲᱟᱝ ᱚᱞ ᱨᱮ ᱞᱟᱜᱟᱜᱼᱟ, ᱢᱮᱱᱠᱷᱟᱱ ᱥᱮᱨᱮᱧ ᱫᱩᱨᱟᱹᱝ, ᱦᱚᱦᱚ, ᱨᱟᱜ ᱨᱚᱫᱚᱱ, ᱚᱱᱠᱟᱱᱟᱜ ᱟᱹᱭᱟᱹᱛ ᱨᱮ ᱥᱮ ᱚᱱᱠᱟᱱᱟᱜ ᱠᱟᱹᱢᱤ ᱨᱮ ᱱᱚᱣᱟ ᱨᱮᱞᱟ ᱫᱚ ᱞᱟᱜᱟᱜᱼᱟ᱾ ᱱᱚᱰᱮ ᱡᱮᱢᱚᱱ ᱢᱮᱱᱟᱜᱼᱟ, ᱛᱟᱦᱟᱸ ᱨᱮ ᱛᱟ, ᱱᱚᱜᱼᱚᱭ ᱛᱟᱦᱟᱸ ᱨᱮ ᱛᱟ, ᱮ ᱵᱟᱹᱵᱩ, ᱵᱟᱹᱵᱩᱭᱟ᱾ ᱱᱚᱣᱟ ᱫᱚ ᱠᱟᱱᱟ ᱥᱮᱨᱮᱧ, ᱱᱚᱣᱟᱴᱟᱜ᱾ ᱟᱨ ᱱᱚᱣᱟᱴᱟᱜ ᱫᱚ ᱠᱟᱱᱟ ᱦᱚᱦᱚ᱾ ᱱᱚᱰᱮ ᱫᱚ ᱦᱚᱦᱚᱭᱮᱫᱟᱭ, ᱱᱚᱣᱟᱴᱟᱜ ᱫᱚ ᱥᱮᱨᱮᱧ ᱮᱫᱟᱭ᱾ ᱟᱫᱚ ᱦᱚᱸᱜᱼᱚ ᱱᱚᱝᱠᱟᱱ ᱤᱭᱟᱹ ᱠᱚᱨᱮ ᱯᱷᱟᱨᱠᱟ ᱫᱚ ᱞᱟᱜᱟᱜ ᱛᱟᱵᱚᱱᱟ᱾ ᱤᱱᱟᱹ ᱯᱚᱨᱮ ᱢᱮᱱᱟᱜᱼᱟ ᱯᱷᱟᱨᱠᱟ᱾ ᱯᱷᱟᱨᱠᱟ ᱚᱠᱟ ᱵᱚ ᱢᱮᱛᱟᱜᱼᱟ? ᱯᱷᱟᱨᱠᱟ ᱫᱚ ᱡᱟᱦᱟᱸ ᱫᱚ ᱢᱮᱱᱫᱟ, ᱱᱚᱣᱟ ᱫᱚ ᱯᱷᱟᱨᱠᱟ ᱪᱤᱱᱦᱟᱹ ᱠᱟᱱᱟ᱾ ᱱᱚᱣᱟ ᱫᱚ ᱡᱟᱦᱟᱱ ᱟᱹᱲᱟᱹ ᱚᱞ ᱛᱟᱞᱟ ᱠᱚᱨᱮ ᱞᱟᱜᱟᱫᱚᱜᱼᱟ ᱟᱨ ᱚᱱᱟᱛᱮ ᱟᱹᱲᱟᱹ ᱨᱮᱭᱟᱜ ᱟᱲᱟᱝ ᱠᱚᱭ ᱯᱷᱟᱨᱠᱟᱭᱟ, ᱯᱷᱟᱨᱠᱟᱭᱟ ᱥᱮ ᱥᱟᱦᱟ ᱦᱚᱪᱚᱭᱟ᱾ ᱨᱚᱲ ᱟᱲᱟᱝ ᱡᱟᱦᱟᱸ ᱴᱷᱮᱱ ᱥᱟᱦᱟ ᱞᱟᱹᱜᱤᱫᱚᱜ ᱥᱮ ᱥᱟᱦᱟᱜ ᱞᱟᱹᱠᱛᱤᱭᱟ, ᱚᱸᱰᱮ ᱜᱮ ᱯᱷᱟᱨᱠᱟ ᱫᱚ ᱞᱟᱜᱟᱜᱼᱟ᱾ ᱱᱚᱣᱟ ᱯᱷᱟᱨᱠᱟ ᱪᱤᱱᱦᱟᱹ ᱫᱚ ᱢᱤᱫᱴᱮᱱ ᱨᱚᱲ ᱠᱚ ᱡᱮᱢᱚᱱ ᱠᱟᱹᱴᱤᱡ ᱜᱟᱱ ᱡᱮᱢᱚᱱ ᱯᱷᱟᱨᱟᱠᱚᱜ ᱞᱟᱹᱜᱤᱫᱚᱜ ᱠᱟᱱᱟ, ᱯᱷᱟᱨᱟᱠᱚᱜᱼᱟ, ᱡᱟᱦᱟᱸ ᱴᱷᱮᱱ ᱟᱢᱮᱢ ᱟᱹᱭᱠᱟᱹᱣ ᱮᱫᱟ ᱱᱚᱰᱮ ᱯᱷᱟᱨᱟᱠᱚᱜᱼᱟ, ᱚᱱᱟ ᱴᱷᱮᱱ ᱯᱷᱟᱨᱠᱟ ᱪᱤᱱᱦᱟᱹ ᱫᱚ ᱞᱟᱜᱟᱜᱼᱟ᱾ ᱯᱷᱟᱨᱠᱟ ᱫᱚ ᱟᱢ ᱠᱩᱥᱤ ᱡᱟᱦᱟᱸᱴᱟᱝ ᱟᱠᱷᱚᱨ ᱴᱷᱮᱱ ᱜᱮᱢ ᱞᱟᱜᱟᱣ ᱦᱚᱪᱚ ᱫᱟᱲᱮᱭᱟᱜᱼᱟ᱾ ᱠᱳᱱᱳ ᱪᱮ ᱨᱟᱦᱟ ᱟᱲᱟᱝ ᱥᱮ ᱠᱮᱪᱮᱫ ᱟᱲᱟᱝ ᱚᱱᱟ ᱨᱮ ᱞᱟᱜᱟᱜᱼᱟ᱾ ᱱᱩᱭᱟᱜ ᱫᱚ ᱠᱳᱱᱳ ᱚᱱᱠᱟᱱᱟᱜ ᱵᱟᱹᱱᱩᱜ ᱛᱟᱭᱟ, ᱟᱢ ᱡᱟᱦᱟᱸ ᱴᱷᱮᱡ ᱜᱮᱢ ᱞᱟᱜᱟᱣ ᱦᱚᱪᱚ ᱫᱟᱲᱮᱭᱟᱜᱼᱟ᱾ ᱡᱩᱫᱤᱢ ᱢᱮᱱᱟ ᱞᱟᱜᱟᱜᱼᱟ, ᱥᱟᱵ ᱠᱟᱜ ᱢᱮ ᱢᱤᱫᱴᱤᱡ ᱮᱢ ᱢᱮᱱᱫᱟ, ᱮᱭᱟ ᱱᱚᱰᱮ ᱫᱚ ᱯᱩᱸᱰ ᱦᱟᱥᱟ ᱞᱟᱜᱟᱜᱼᱟ, ᱱᱚᱰᱮ ᱫᱚ ᱯᱩᱸᱰ ᱦᱟᱥᱟ ᱞᱟᱜᱟᱜᱼᱟ᱾ ᱟᱫᱚ ᱱᱚᱜᱼᱚᱭ ᱡᱮ ᱧᱮᱞ ᱢᱮ, ᱞᱟᱜᱟᱜᱼᱟ, ᱞᱟᱜᱟᱜᱼᱟ ᱵᱟᱱᱟᱢ ᱨᱮ ᱡᱮᱢᱚᱱ ᱱᱚᱜᱼᱚᱭ ᱱᱚᱰᱮᱧ ᱚᱞ ᱠᱟᱫᱟ ᱚᱱᱟ ᱡᱟᱭᱜᱟ ᱨᱮ, ᱱᱚᱜᱼᱚᱭ ᱞᱟᱜᱟᱜᱼᱟ, ᱞᱟᱜᱟᱜᱼᱟ, ᱱᱚᱜᱼᱚᱭ ᱱᱚᱰᱮ ᱵᱟᱱᱟᱢ ᱢᱩᱪᱟᱹᱫ ᱨᱮ ᱯᱷᱟᱨᱠᱟ ᱪᱤᱱᱦᱟᱹᱧ ᱮᱢᱟᱫ ᱛᱟᱵᱚᱱᱟ, ᱞᱟᱜᱟ᱾ ᱱᱚᱰᱮ ᱫᱚ ᱢᱤᱫᱴᱤᱡ ᱢᱟᱱᱮ ᱠᱟᱛᱷᱟ ᱚᱸᱰᱮ ᱯᱷᱟᱨᱟᱠ ᱮᱱᱟ, ᱯᱷᱟᱨᱟᱠ᱾ ᱡᱟᱦᱟᱸ ᱴᱷᱮᱱ ᱯᱷᱟᱨᱟᱠᱚᱜ ᱵᱩᱡᱷᱟᱹᱜᱼᱟ, ᱚᱱᱟ ᱴᱷᱮᱱ ᱜᱮ ᱯᱷᱟᱨᱠᱟ ᱪᱤᱱᱦᱟᱹ ᱫᱚ ᱞᱟᱜᱟᱜᱼᱟ᱾ ᱱᱚᱰᱮ ᱫᱟᱭᱠᱟ ᱨᱮ ᱢᱮᱱᱟᱜᱼᱟ ᱚᱱᱠᱟ ᱜᱮ ᱟᱹᱰᱤ ᱜᱟᱱ, ᱵᱟᱨᱭᱟ ᱯᱮᱭᱟ ᱜᱟᱱᱤᱧ ᱚᱞ ᱟᱠᱟᱫ ᱛᱟᱵᱚᱱᱟ, ᱧᱮᱞ ᱛᱟᱵᱚᱱ ᱯᱮ᱾ ᱱᱚᱜᱼᱚᱭ ᱢᱮᱱᱫᱟᱭ, ᱦᱚᱲᱚᱜ ᱢᱮ, ᱤᱱᱟᱹ ᱯᱚᱨᱮ ᱢᱮᱱᱟᱜᱼᱟ ᱚᱞᱚᱜ ᱯᱮ, ᱞᱟᱜᱟᱜᱼᱟ, ᱮᱢᱟᱱ ᱮᱢᱟᱱ ᱟᱭᱟᱛ ᱠᱚ᱾ ᱤᱱᱟᱹ ᱯᱚᱨᱮ ᱢᱮᱱᱟᱜᱼᱟ ᱚᱦᱚᱫ᱾ ᱚᱦᱚᱫ ᱫᱚ ᱚᱠᱟ ᱵᱚ ᱢᱮᱛᱟᱜᱼᱟ? ᱚᱦᱚᱫ ᱫᱚ ᱧᱮᱞ ᱛᱟᱵᱚᱱ ᱯᱮ᱾ ᱚᱦᱚᱫ ᱫᱚ ᱱᱚᱣᱟ ᱠᱟᱱᱟ, ᱡᱟᱦᱟᱸ ᱟᱵᱚᱣᱟᱜ ᱢᱮᱱᱟᱜᱼᱟ ᱚ᱾ ᱱᱚᱣᱟ ᱨᱮᱱᱟᱜ ᱚᱨᱫᱷᱮᱠ ᱛᱮᱫ ᱠᱟᱱᱟ, ᱱᱚᱣᱟ ᱨᱮᱱᱟᱜ ᱦᱟᱯ᱾ ᱢᱟᱱᱮ ᱪᱮᱫ ᱤᱧ ᱢᱮᱱᱟ, ᱚᱦᱚᱫ ᱫᱚ ᱮᱢᱚᱱ ᱡᱟᱭᱜᱟ ᱨᱮ ᱞᱟᱜᱟᱜᱼᱟ, ᱡᱟᱦᱟᱸ ᱫᱚ ᱢᱟᱱᱮ ᱚ ᱦᱚᱸ ᱵᱟᱝ ᱦᱩᱭᱩᱜᱼᱟ, ᱢᱟᱱᱮ ᱚ ᱨᱮᱱᱟᱜ ᱚᱨᱫᱷᱮᱠ, ᱚ ᱨᱮᱱᱟᱜ ᱚᱨᱫᱷᱮᱠ, ᱡᱟᱦᱟᱸ ᱴᱷᱮᱱ ᱫᱚ ᱚ ᱨᱮᱱᱟᱜ ᱚᱨᱫᱷᱮᱠ ᱞᱮᱠᱟ ᱟᱹᱭᱠᱟᱹᱜ ᱠᱟᱱᱟ, ᱚᱱᱟ ᱴᱷᱮᱱ ᱚᱦᱚᱫ ᱞᱟᱜᱟᱜᱼᱟ᱾ ᱡᱮᱢᱚᱱ ᱢᱮᱱᱟᱜᱼᱟ, ᱚᱦᱚᱫ ᱫᱚ ᱢᱚᱪᱟ ᱨᱮᱭᱟᱜ ᱥᱟᱸᱦᱮᱫ ᱦᱚᱭ ᱱᱟᱥᱮ ᱩᱥᱠᱟᱹᱣ ᱚᱰᱚᱠ ᱨᱮᱭᱟᱜ ᱪᱤᱠᱤ ᱠᱟᱱᱟ᱾ ᱱᱚᱣᱟ ᱫᱚ ᱚ ᱨᱮᱭᱟᱜ ᱱᱟᱥᱮ ᱛᱮᱫ ᱠᱟᱱᱟ᱾ ᱱᱚᱣᱟ ᱫᱚ ᱛᱟᱹᱯᱩᱜ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱩᱥᱠᱟᱹᱣ ᱦᱚᱭ ᱫᱟᱲᱮᱛᱮ ᱛᱟᱹᱯᱩᱜ ᱟᱲᱟᱝ ᱠᱚᱭ ᱯᱟᱨᱦᱟᱲ ᱦᱚᱪᱚᱭᱟ᱾ ᱱᱚᱰᱮ ᱛᱟᱦᱞᱮ ᱵᱚᱱ ᱵᱩᱡᱽ ᱠᱮᱫᱟ, ᱚᱱᱟ ᱠᱚ, ᱱᱚᱣᱟ ᱚᱦᱚᱫ ᱟᱲᱟᱝ ᱫᱚ ᱥᱩᱫᱷᱩ ᱠᱮᱪᱮᱫ ᱟᱲᱟᱝ ᱚᱞ ᱨᱮᱜᱮ ᱞᱟᱜᱟᱜᱼᱟ᱾ ᱚᱱᱟ ᱫᱚᱧ ᱞᱟᱹᱭᱮᱫ ᱛᱟᱵᱚᱱᱟ, ᱡᱟᱦᱟᱸ ᱴᱷᱮᱱ ᱫᱚ ᱡᱟᱦᱟᱸᱴᱟᱝ ᱟᱹᱲᱟᱹ ᱨᱮ ᱢᱟᱱᱮ ᱚ ᱠᱷᱚᱱᱟᱜ ᱚᱨᱫᱷᱮᱠ ᱞᱮᱠᱟ ᱵᱚᱱ ᱟᱹᱭᱠᱟᱹᱣ ᱮᱫᱟ, ᱚᱱᱮ ᱚᱱᱟ ᱴᱷᱮᱱ ᱜᱮ ᱚᱦᱚᱫ ᱫᱚ ᱞᱟᱜᱟᱜᱼᱟ᱾ ᱱᱚᱰᱮ ᱡᱮᱢᱚᱱ ᱫᱟᱭᱠᱟ ᱨᱮ ᱢᱮᱱᱟᱜᱼᱟ, ᱫᱟᱭᱠᱟ ᱨᱮ ᱢᱮᱱᱟᱜᱼᱟ ᱜᱷᱟᱸᱜᱽᱨᱟ, ᱜᱷᱟᱸᱜᱽᱨᱟ, ᱵᱟᱡᱽᱲᱟ, ᱨᱮᱜᱽᱲᱟ, ᱯᱮᱱᱫᱟ, ᱰᱟᱝᱨᱟ, ᱮᱢᱟᱱ ᱮᱢᱟᱱ᱾ ᱟᱫᱚ ᱱᱚᱜᱼᱚᱭ ᱮᱱᱟᱝ ᱛᱮᱦᱮᱧᱟᱜ ᱵᱷᱤᱰᱤᱭᱳ ᱛᱟᱦᱮᱸ ᱠᱟᱱ ᱛᱟᱵᱚᱱᱟ᱾ ᱢᱟ ᱛᱚᱵᱮ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱜ ᱛᱟᱵᱚᱱᱟ᱾ ᱡᱩᱫᱤ ᱵᱚᱱ ᱠᱩᱥᱤᱭᱟᱜ ᱠᱷᱟᱱ, ᱤᱧᱟᱹᱜ ᱪᱮᱱᱮᱞ ᱥᱟᱵᱥᱠᱨᱟᱭᱤᱵ ᱠᱟᱹᱛᱤᱧ ᱯᱮ ᱟᱨ ᱱᱚᱝᱠᱟᱱ ᱟᱭᱢᱟ ᱥᱟᱱᱛᱟᱲᱤ ᱜᱨᱟᱢᱟᱨ ᱵᱷᱤᱰᱤᱭᱳ ᱧᱟᱢ ᱞᱟᱹᱜᱤᱫ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾